ᱯᱟᱹᱨᱥᱤ ᱯᱚᱦᱟ ᱨᱮᱱᱟᱜ ᱠᱩᱠᱞᱤ ᱞᱟᱹᱱᱟᱹᱭ ᱛᱮᱦᱮᱧ ᱟᱨ ᱛᱤᱱᱟᱹᱜ ᱜᱟᱱ ᱵᱚᱱ ᱧᱮᱞᱟ᱾ ᱫᱮᱞᱟ ᱮᱱᱠᱷᱟᱱ ᱯᱟᱹᱨᱥᱤ ᱯᱚᱦᱟ ᱨᱮᱱᱟᱜ ᱛᱮᱦᱮᱧᱟᱜ ᱱᱚᱣᱟ ᱵᱷᱤᱰᱤᱭᱳ ᱨᱮᱱᱟᱜ ᱮᱛᱚᱦᱚᱵ ᱠᱩᱠᱞᱤ ᱵᱚᱱ ᱧᱮᱞᱟ, ᱚᱱᱟ ᱦᱩᱭᱩᱜ ᱠᱟᱱᱟ, ᱪᱤᱞᱤ ᱦᱚᱛᱮᱛᱮ ᱟᱡᱟᱨ ᱨᱮᱱᱟᱜ ᱤᱛᱟᱹ ᱠᱚ ᱤᱫᱤ ᱟᱹᱜᱩᱭᱟ? ᱱᱚᱣᱟ ᱨᱮᱱᱟᱜ ᱞᱟᱹᱱᱟᱹᱭ ᱫᱚ ᱦᱩᱭᱩᱜ ᱠᱟᱱᱟ, ᱨᱚ ᱦᱚᱛᱮᱛᱮ ᱟᱡᱟᱨ ᱨᱮᱱᱟᱜ ᱤᱛᱟᱹ ᱠᱚ ᱤᱫᱤ ᱟᱹᱜᱩᱭᱟ᱾ ᱢᱟᱹᱱᱩ ᱩᱪᱤᱛ ᱠᱟᱛᱮ ᱛᱤᱱ ᱡᱚᱦᱮ ᱵᱮᱨᱮᱫ ᱮᱱᱟ? ᱢᱟᱹᱱᱩ ᱩᱪᱤᱛ ᱠᱟᱛᱮ ᱫᱤᱱᱟᱹᱢ ᱥᱮᱛᱟᱜ ᱨᱮᱭ ᱵᱮᱨᱮᱫ ᱮᱱᱟ᱾ ᱟᱢ ᱫᱚ ᱛᱤᱱ ᱡᱚᱦᱚᱜ ᱮᱢ ᱵᱮᱨᱮᱫᱼᱟ? ᱥᱮᱛᱟᱜ ᱯᱟᱭᱟᱨ ᱨᱤᱧ ᱵᱮᱨᱮᱫ ᱜᱚᱫᱚᱜᱼᱟ᱾ ᱟᱥᱲᱟ ᱨᱮ ᱠᱟᱡᱟᱠ ᱛᱮ ᱪᱮᱫ ᱮᱢ ᱟᱸᱡᱚᱢᱟ? ᱟᱥᱲᱟ ᱨᱮ ᱜᱩᱨᱩ ᱵᱟᱵᱟ ᱡᱟᱦᱟᱸᱭ ᱞᱟᱹᱭ, ᱚᱱᱟ ᱠᱚ ᱠᱟᱡᱟᱠ ᱛᱤᱧ ᱟᱸᱡᱚᱢᱟ᱾ ᱚᱠᱟ ᱡᱚᱦᱚᱜ ᱮᱢ ᱡᱟᱹᱯᱤᱫᱟ? ᱟᱹᱭᱩᱵ ᱟᱭᱳ ᱫᱟᱠᱟ ᱠᱚ ᱤᱥᱤᱱ ᱠᱟᱛᱮ ᱦᱚᱦᱚ ᱜᱚᱫᱟᱭ, ᱟᱫᱚ ᱡᱚᱢ ᱠᱟᱛᱮᱧ ᱡᱟᱹᱯᱤᱫ ᱡᱚᱝᱟ᱾ ᱪᱤᱞᱤ ᱟᱹᱰᱤ ᱠᱚ ᱥᱮᱭᱟᱱᱟ? ᱛᱩᱭᱩ ᱟᱹᱰᱤ ᱠᱚ ᱥᱮᱭᱟᱱᱟ᱾ ᱛᱩᱭᱩ ᱫᱚ ᱚᱠᱟ ᱠᱚᱨᱮ ᱠᱚ ᱛᱟᱦᱮᱱᱟ? ᱛᱩᱭᱩ ᱫᱚ ᱵᱤᱨ ᱨᱮ ᱛᱟᱦᱮᱱ ᱠᱚᱜᱮ, ᱟᱫᱚ ᱰᱷᱮᱨ ᱫᱚ ᱟᱹᱛᱩ ᱥᱩᱨ ᱰᱷᱚᱰᱟ, ᱵᱩᱫᱟᱹ, ᱫᱟᱱᱟᱝ ᱠᱚᱨᱮ ᱠᱚ ᱛᱟᱦᱮᱱᱟ᱾ ᱢᱤᱫ ᱮᱢᱦᱟ ᱫᱚ ᱛᱤᱱᱟᱹᱜ ᱢᱟᱦᱟ? ᱢᱤᱫ ᱮᱢᱦᱟ ᱫᱚ 7 ᱢᱟᱦᱟ᱾ ᱮᱢᱦᱟ ᱧᱩᱛᱩᱢ ᱫᱚ ᱪᱮᱫ ᱪᱮᱫ? ᱮᱢᱦᱟ ᱧᱩᱛᱩᱢ ᱠᱚᱫᱚ ᱥᱤᱸᱜᱮ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ ᱟᱨ ᱧᱩᱦᱩᱢ᱾ ᱚᱠᱟ ᱱᱟᱝ ᱨᱮ ᱪᱟᱸᱫᱚᱭ ᱢᱩᱞᱩᱜ ᱞᱮᱱᱟ? ᱵᱟᱞᱮ ᱱᱟᱝ ᱨᱮ ᱪᱟᱸᱫᱚᱭ ᱢᱩᱞᱩᱜ ᱞᱮᱱᱟ᱾ ᱚᱠᱟ ᱱᱟᱝ ᱨᱮ ᱚᱛᱮᱛ ᱨᱟᱠᱟᱵ ᱞᱮᱱᱟ? ᱚᱛᱮ ᱱᱟᱝ ᱨᱮ ᱚᱛᱮᱛ ᱨᱟᱠᱟᱵ ᱞᱮᱱᱟ᱾ ᱚᱠᱟ ᱱᱟᱝ ᱨᱮ ᱡᱤᱣᱤ ᱠᱚ ᱡᱟᱱᱟᱢ ᱞᱮᱱᱟ? ᱥᱟᱹᱜᱩᱱ ᱱᱟᱝ ᱨᱮ ᱡᱤᱣᱤ ᱠᱚ ᱡᱟᱱᱟᱢ ᱞᱮᱱᱟ᱾ ᱚᱠᱟ ᱱᱟᱝ ᱨᱮ ᱫᱤᱥᱚᱢ ᱧᱩᱛᱟᱹᱛ ᱞᱮᱱᱟ? ᱧᱩᱦᱩᱢ ᱱᱟᱝ ᱨᱮ ᱫᱤᱥᱚᱢ ᱧᱩᱛᱟᱹᱛ ᱞᱮᱱᱟ᱾ ᱛᱤᱱᱟᱹᱜ ᱮᱢᱦᱟ ᱨᱮ ᱢᱤᱫ ᱥᱮᱨᱢᱟ? 52 ᱮᱢᱦᱟ ᱨᱮ ᱢᱤᱫ ᱥᱮᱨᱢᱟ᱾ ᱵᱷᱮᱰᱟ ᱠᱤᱱᱟᱜ ᱥᱟᱹᱜᱟᱹᱭ ᱫᱚ ᱚᱠᱟ ᱞᱮᱠᱟ? ᱵᱷᱮᱰᱟ ᱠᱤᱱᱟᱜ ᱥᱟᱹᱜᱟᱹᱭ ᱫᱚ ᱟᱹᱰᱤ ᱨᱮᱨᱟᱲ ᱛᱟᱦᱮᱸ ᱠᱟᱱᱟ᱾ ᱵᱷᱮᱰᱟ ᱚᱠᱟ ᱨᱮᱠᱤᱱ ᱨᱚᱯᱚᱜ ᱞᱮᱱᱟ? ᱢᱩᱰᱩ ᱨᱮ ᱜᱟᱸᱰᱮ ᱞᱮᱱ ᱛᱟᱠᱛᱟ ᱪᱮᱛᱟᱱ ᱨᱮ ᱩᱱᱠᱤᱱ ᱵᱷᱮᱰᱟ ᱠᱤᱱ ᱨᱚᱯᱚᱜ ᱞᱮᱱᱟ᱾ ᱵᱷᱮᱰᱟ ᱚᱠᱟ ᱨᱮᱠᱤᱱ ᱩᱱᱩᱢ ᱜᱚᱡ ᱮᱱᱟ? ᱯᱮᱨᱮᱡ ᱢᱩᱰᱩ ᱫᱟᱜ ᱨᱮᱠᱤᱱ ᱩᱱᱩᱢ ᱜᱚᱡ ᱮᱱᱟ᱾ ᱢᱤᱫ ᱥᱮᱨᱢᱟ ᱫᱚ ᱛᱤᱱᱟᱹᱜ ᱪᱟᱸᱫᱚ? 12 ᱪᱟᱸᱫᱚ ᱨᱮ ᱢᱤᱫ ᱥᱮᱨᱢᱟ ᱦᱩᱭᱩᱜᱼᱟ᱾ 12 ᱪᱟᱸᱫᱚ ᱧᱩᱛᱩᱢ ᱫᱚ ᱪᱮᱫ ᱪᱮᱫ? 12 ᱪᱟᱸᱫᱚ ᱧᱩᱛᱩᱢ ᱫᱚ ᱦᱩᱭᱩᱜ ᱠᱟᱱᱟ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱬ ᱟᱨ ᱯᱩᱥ᱾